ᱜᱩᱰ ᱢᱚᱨᱱᱤᱝ ᱫᱳᱥᱛᱳ, ᱛᱤᱦᱤᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 10 ᱨᱮᱵᱚᱱ ᱯᱳᱸᱪᱷᱟᱣ ᱠᱟᱱᱟ᱾ ᱟᱨ ᱛᱤᱦᱤᱧ ᱱᱤᱭᱟᱹ ᱰᱮ ᱱᱟᱢᱵᱟᱨ 10 ᱨᱮ ᱮᱢᱚᱱ ᱠᱤᱪᱷᱩ ᱡᱤᱱᱤᱥ ᱵᱚᱱ ᱰᱤᱥᱠᱟᱥᱟ, ᱡᱟᱦᱟᱸ ᱫᱚ ᱟᱵᱚ ᱞᱟᱭᱤᱯᱷ ᱨᱮ ᱠᱤᱪᱷᱩ ᱯᱚᱡᱤᱴᱤᱵᱷ ᱤᱢᱯᱮᱠᱴ ᱮ ᱜᱤᱰᱤ ᱫᱟᱲᱮᱭᱟᱜᱼᱟ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱟᱯᱮ ᱟᱭᱢᱟ ᱟᱭᱢᱟ ᱥᱣᱟᱜᱚᱛ ᱤᱧ ᱮᱢᱟᱯᱮ ᱠᱟᱱᱟ᱾ ᱟᱥᱟ ᱠᱟᱹᱱᱟᱹᱧ ᱛᱤᱦᱤᱧ ᱟᱯᱮᱭᱟᱜ ᱫᱤᱱ ᱢᱚᱡᱽ ᱜᱮ ᱠᱟᱴᱟᱜᱼᱟ᱾ ᱦᱮᱸ ᱯᱷᱨᱮᱱᱰ, ᱱᱤᱭᱟᱹ ᱨᱮᱱᱟᱜ ᱞᱟᱦᱟ ᱵᱷᱤᱰᱤᱭᱳ ᱨᱮᱵᱚᱱ ᱰᱤᱥᱠᱟᱥ ᱞᱮᱫᱟ ᱡᱮ ᱟᱵᱚ ᱞᱟᱭᱤᱯᱷ ᱨᱮ ᱠᱤᱪᱷᱩ ᱱᱮᱜᱮᱴᱤᱵᱷ ᱦᱮᱵᱤᱴ ᱟᱨ ᱠᱤᱪᱷᱩ ᱯᱚᱡᱤᱴᱤᱵᱷ ᱦᱮᱵᱤᱴ ᱥᱤᱞᱮᱠᱴᱮᱰ ᱠᱟᱛᱮ ᱚᱱᱟ ᱨᱮᱱᱟᱜ ᱤᱢᱯᱞᱤᱢᱮᱱᱴ ᱪᱮᱠᱟᱛᱮ ᱟᱵᱚ ᱵᱚᱱ ᱤᱢᱯᱞᱤᱢᱮᱱᱴᱟ᱾ ᱦᱮᱸ ᱯᱷᱨᱮᱱᱰ, ᱥᱳ ᱯᱷᱨᱮᱱᱰ, ᱛᱤᱦᱤᱧ ᱡᱟ ᱡᱤᱱᱤᱥ ᱱᱤᱭᱮ ᱵᱚᱱ ᱰᱤᱥᱠᱟᱥ, ᱥᱮᱴᱟ ᱦᱩᱭᱩᱜ ᱠᱟᱱᱟ ᱟᱵᱚ ᱞᱟᱭᱤᱯᱷ ᱨᱮᱱᱟᱜ ᱯᱚᱡᱤᱴᱤᱵᱷ ᱡᱤᱱᱤᱥ᱾ ᱥᱮᱴᱟ ᱦᱩᱭᱩᱜ ᱠᱟᱱᱟ ᱟᱵᱚᱣᱟᱜ ᱯᱚᱡᱤᱴᱤᱵᱷ ᱡᱤᱱᱤᱥ ᱢᱚᱫᱽᱫᱷᱮ ᱨᱮ ᱟᱭᱢᱟ ᱠᱤᱪᱷᱩ ᱡᱤᱱᱤᱥ ᱢᱮᱱᱟᱜ ᱟᱠᱟᱫᱟ᱾ ᱯᱚᱡᱤᱴᱤᱵᱷ ᱡᱤᱱᱤᱥ ᱢᱚᱫᱽᱫᱷᱮ ᱨᱮ ᱚᱠᱟᱴᱟᱜ ᱡᱤᱱᱤᱥ ᱤᱧ ᱯᱷᱟᱥᱴ ᱤᱧ ᱠᱚᱨᱟᱣᱟ, ᱦᱮᱸ ᱯᱷᱨᱮᱱᱰ, ᱯᱷᱟᱥᱴ ᱤᱧ ᱤᱢᱯᱞᱤᱢᱮᱱᱴᱟ, ᱚᱱᱟ ᱡᱤᱱᱤᱥ ᱟᱢ ᱯᱷᱟᱥᱴ ᱟᱭᱰᱮᱱᱴᱤᱯᱷᱟᱭ ᱦᱩᱭᱩᱜ ᱛᱟᱢᱟ᱾ ᱥᱳ ᱯᱷᱨᱮᱱᱰ, ᱟᱢᱟᱜ ᱞᱟᱭᱤᱯᱷ ᱨᱮ ᱮᱢᱚᱱ ᱠᱤᱪᱷᱩ ᱜᱷᱚᱴᱱᱟ ᱜᱷᱟᱴᱟᱜ ᱠᱟᱱᱟ ᱡᱟᱦᱟᱸ ᱫᱚ ᱟᱢᱟᱜ ᱞᱟᱭᱤᱯᱷ ᱨᱮ ᱠᱤᱪᱷᱩ ᱢᱚᱡᱽ ᱞᱟᱜᱟᱣ ᱨᱮᱱᱟᱜ ᱠᱤᱪᱷᱩ ᱯᱚᱡᱤᱴᱤᱵᱷ ᱡᱤᱱᱤᱥ ᱢᱮᱱᱟᱜ ᱟᱠᱟᱫᱟ, ᱟᱨ ᱠᱤᱪᱷᱩ ᱯᱚᱡᱤᱴᱤᱵᱷ ᱡᱤᱱᱤᱥ ᱢᱮᱱᱟᱜ ᱟᱠᱟᱫᱟ ᱡᱮᱴᱟ ᱟᱢᱟᱜ ᱞᱟᱭᱤᱯᱷ ᱨᱮ ᱢᱚᱡᱽ ᱵᱟᱝ ᱟᱹᱭᱠᱟᱹᱜᱼᱟ, ᱚᱛᱷᱚᱪᱚ ᱟᱢᱟᱜ ᱞᱟᱭᱤᱯᱷ ᱨᱮ ᱯᱚᱡᱤᱴᱤᱵᱷ, ᱚᱨᱛᱷᱟᱛ ᱟᱢᱟᱜ ᱞᱟᱭᱤᱯᱷ ᱨᱮ ᱠᱤᱪᱷᱩ ᱢᱚᱡᱽ ᱡᱤᱱᱤᱥ ᱮ ᱟᱹᱜᱩᱭᱟ᱾ ᱥᱳ ᱯᱷᱨᱮᱱᱰ, ᱱᱚᱜᱼᱚᱭ ᱡᱮ ᱠᱤᱪᱷᱩ ᱡᱤᱱᱤᱥ ᱟᱢᱟᱜ ᱞᱟᱭᱤᱯᱷ ᱨᱮ ᱠᱤᱪᱷᱩ ᱯᱚᱡᱤᱴᱤᱵᱷ ᱛᱷᱤᱝ ᱡᱟᱦᱟᱸ ᱫᱚ ᱢᱚᱡᱽ ᱮ ᱟᱹᱭᱠᱟᱹᱣᱟ ᱟᱢᱟᱜ ᱢᱚᱱᱮ, ᱥᱮ ᱟᱢ ᱠᱚᱨᱟᱣ ᱥᱚᱢᱚᱭ ᱚᱱᱟ ᱡᱤᱱᱤᱥ ᱢᱚᱡᱽ ᱮ ᱟᱹᱭᱠᱟᱹᱣᱟ, ᱚᱛᱷᱚᱪᱚ ᱨᱮᱡᱟᱞᱴ ᱯᱚᱡᱤᱴᱤᱵᱷ ᱜᱮᱭᱟ᱾ ᱟᱨ ᱮᱢᱚᱱ ᱠᱤᱪᱷᱩ ᱡᱤᱱᱤᱥ ᱢᱮᱱᱟᱜ ᱟᱠᱟᱫᱟ ᱡᱟᱦᱟᱸ ᱫᱚ ᱟᱢᱟᱜ ᱞᱟᱭᱤᱯᱷ ᱨᱮ ᱠᱚᱨᱟᱣ ᱥᱚᱢᱚᱭ ᱢᱚᱡᱽ ᱵᱟᱭ ᱟᱹᱭᱠᱟᱹᱣᱟ, ᱵᱟᱴ ᱨᱮᱡᱟᱞᱴ ᱯᱚᱡᱤᱴᱤᱵᱷ ᱜᱮᱭᱟ᱾ ᱥᱳ ᱯᱷᱨᱮᱱᱰ, ᱟᱢ ᱯᱷᱟᱥᱴ ᱚᱠᱟᱴᱟᱜ ᱡᱤᱱᱤᱥ ᱮᱢ ᱠᱚᱨᱟᱣᱟ? ᱥᱳ ᱯᱷᱨᱮᱱᱰ, ᱟᱢᱟᱜ ᱞᱟᱭᱤᱯᱷ ᱨᱮ ᱯᱷᱟᱥᱴ ᱤᱢᱯᱞᱤᱢᱮᱱᱴ ᱦᱩᱭᱩᱜ ᱛᱟᱢᱟ ᱡᱟᱦᱟᱸ ᱡᱤᱱᱤᱥ ᱟᱢ ᱢᱚᱡᱽ ᱵᱟᱢ ᱟᱹᱭᱠᱟᱹᱣᱟ ᱠᱚᱨᱟᱣ ᱛᱮ, ᱚᱱᱟ ᱡᱤᱱᱤᱥ ᱤᱢᱯᱞᱤᱢᱮᱱᱴ ᱦᱩᱭᱩᱜ ᱛᱟᱢᱟ᱾ ᱵᱟᱫ ᱵᱟᱹᱠᱤ ᱚᱠᱟ ᱡᱤᱱᱤᱥ ᱟᱢᱟᱜ ᱞᱟᱭᱤᱯᱷ ᱨᱮ ᱠᱚᱨᱟᱣ ᱵᱟᱠᱷᱨᱟ ᱢᱚᱡᱽ ᱮ ᱟᱹᱭᱠᱟᱹᱣᱟ, ᱚᱱᱟ ᱚᱴᱳᱢᱮᱴᱤᱠ ᱮᱢ ᱠᱚᱨᱟᱣ ᱫᱟᱲᱮᱭᱟᱜᱼᱟ᱾ ᱦᱮᱸ ᱯᱷᱨᱮᱱᱰ, ᱥᱳ ᱟᱢᱟᱜ ᱚᱱᱟ ᱡᱤᱱᱤᱥ ᱠᱚᱨᱟᱣ ᱩᱪᱤᱛ ᱠᱟᱱ ᱛᱟᱢᱟ ᱡᱟᱦᱟᱸ ᱡᱤᱱᱤᱥ ᱟᱢᱟᱜ ᱞᱟᱭᱤᱯᱷ ᱨᱮ ᱦᱮᱵᱤ ᱴᱟᱯ ᱜᱮᱭᱟ, ᱠᱚᱨᱟᱣ ᱵᱟᱝ ᱥᱟᱱᱟ ᱢᱮᱭᱟ, ᱚᱛᱷᱚᱪᱚ ᱟᱢᱟᱜ ᱞᱟᱭᱤᱯᱷ ᱨᱮ ᱯᱚᱡᱤᱴᱤᱵᱷ ᱜᱮᱭᱟ᱾ ᱦᱮᱸ ᱯᱷᱨᱮᱱᱰ, ᱠᱟᱨᱚᱱ ᱚᱱᱟ ᱡᱤᱱᱤᱥ ᱟᱢ ᱡᱩᱫᱤᱢ ᱫᱮᱨᱤᱭᱟ, ᱛᱟᱦᱞᱮ ᱟᱢᱟᱜ ᱞᱟᱭᱤᱯᱷ ᱨᱮ ᱟᱨᱦᱚᱸ ᱚᱱᱫᱷᱚᱠᱟᱨ ᱟᱹᱰᱤ ᱡᱟᱹᱥᱛᱤ ᱛᱟᱦᱮᱱᱟ᱾ ᱥᱳ ᱯᱷᱨᱮᱱᱰ, ᱟᱢᱟᱜ ᱞᱟᱭᱤᱯᱷ ᱨᱮ ᱚᱠᱟ ᱡᱤᱱᱤᱥ ᱢᱚᱡᱽ ᱵᱟᱭ ᱟᱹᱭᱠᱟᱹᱣᱟ, ᱚᱱᱟ ᱡᱤᱱᱤᱥ ᱠᱚᱨᱟᱣ ᱢᱮ᱾ ᱢᱚᱡᱽ ᱵᱟᱭ ᱟᱹᱭᱠᱟᱹᱣᱟ, ᱦᱮᱸ ᱯᱷᱨᱮᱱᱰ, ᱤᱧ ᱵᱟᱲᱟᱭ ᱠᱟᱱᱟ ᱚᱱᱟ ᱡᱤᱱᱤᱥ ᱠᱚᱨᱟᱣ ᱛᱮ ᱢᱚᱡᱽ ᱵᱟᱭ ᱟᱹᱭᱠᱟᱹᱜᱼᱟ᱾ ᱚᱨᱛᱷᱟᱛ ᱚᱠᱟ ᱡᱤᱱᱤᱥ ᱟᱥᱞᱤᱭᱟᱛ ᱡᱤᱱᱤᱥ ᱠᱟᱱᱟ, ᱚᱠᱟ ᱡᱤᱱᱤᱥ ᱚᱨᱤᱡᱤᱱᱟᱞ ᱡᱤᱱᱤᱥ ᱠᱟᱱᱟ, ᱚᱱᱟ ᱡᱤᱱᱤᱥ ᱠᱚᱨᱟᱣ ᱛᱮ ᱢᱚᱡᱽ ᱵᱟᱭ ᱟᱹᱭᱠᱟᱹᱜᱼᱟ᱾ ᱦᱮᱸ ᱯᱷᱨᱮᱱᱰ, ᱤᱧ ᱨᱤᱭᱮᱞ ᱤᱧᱟᱹᱜ ᱠᱟᱛᱷᱟᱧ ᱢᱮᱱᱫᱟ᱾ ᱱᱚᱜᱼᱚᱭ ᱡᱮ ᱢᱤᱫ ᱵᱷᱤᱰᱤᱭᱳᱧ ᱵᱮᱱᱟᱣ ᱮᱫᱟ, ᱵᱷᱳᱨ ᱨᱮ ᱵᱮᱨᱮᱫ ᱠᱟᱛᱮ ᱥᱮ ᱚᱠᱟ ᱜᱚᱵᱷᱤᱨ ᱨᱟᱛ ᱯᱚᱨᱡᱚᱱᱛᱚ ᱵᱮᱱᱟᱣ ᱦᱩᱭᱩᱜ ᱠᱟᱱᱟ᱾ ᱥᱳ ᱯᱷᱨᱮᱱᱰ, ᱢᱚᱡᱽ ᱵᱟᱝ ᱟᱹᱭᱠᱟᱹᱜ ᱠᱟᱱᱟ᱾ ᱥᱳ ᱱᱤᱭᱟᱹ ᱵᱷᱤᱰᱤᱭᱳ ᱤᱧ ᱠᱚᱨᱟᱣ ᱛᱮᱜᱮ ᱦᱩᱭᱩᱜ ᱛᱤᱧᱟᱹ, ᱠᱟᱨᱚᱱ ᱱᱤᱭᱟᱹ ᱵᱷᱤᱰᱤᱭᱳ ᱤᱧ ᱟᱯᱮ ᱴᱷᱮᱱ ᱯᱳᱸᱪᱷᱟᱣ ᱛᱮᱜᱮ ᱦᱩᱭᱩᱜ ᱛᱤᱧᱟᱹ᱾ ᱚᱨᱛᱷᱟᱛ 21ᱴᱤ ᱵᱷᱤᱰᱤᱭᱳ 21 ᱫᱤᱱ ᱢᱚᱫᱽᱫᱷᱮ ᱨᱮ ᱱᱤᱭᱟᱹ ᱵᱷᱤᱰᱤᱭᱳ ᱟᱯᱮ ᱴᱷᱮᱱ ᱯᱳᱸᱪᱷᱟᱣ ᱛᱮᱜᱮ ᱦᱩᱭᱩᱜ ᱛᱤᱧᱟᱹ᱾ ᱱᱤᱭᱟᱹ ᱤᱧᱟᱹᱜ ᱴᱟᱨᱜᱮᱴ ᱠᱟᱱᱟ᱾ ᱥᱳ ᱯᱷᱨᱮᱱᱰ, ᱤᱧᱟᱹᱜ ᱞᱟᱭᱤᱯᱷ ᱨᱮ ᱱᱤᱭᱟᱹ ᱢᱚᱡᱽ ᱵᱟᱹᱧ ᱟᱹᱭᱠᱟᱹᱣ, ᱛᱟ ᱥᱚᱛᱛᱮᱣ ᱱᱤᱭᱟᱹ ᱵᱷᱤᱰᱤᱭᱳ ᱠᱚᱨᱟᱣ ᱦᱩᱭᱩᱜ ᱠᱟᱱᱟ᱾ ᱛᱟᱨ ᱢᱟᱱᱮ ᱟᱭᱢᱟ ᱥᱚᱢᱚᱭ ᱫᱷᱚᱨᱮ ᱵᱮᱸᱜᱮᱫ ᱦᱩᱭᱩᱜ ᱠᱟᱱᱟ, ᱵᱷᱤᱰᱤᱭᱳ ᱨᱮ ᱛᱷᱚᱲᱟ ᱠᱷᱟᱴᱟᱜ ᱦᱩᱭᱩᱜ ᱠᱟᱱᱟ, ᱪᱤᱠᱟᱛᱮ ᱵᱮᱱᱟᱜ, ᱪᱤᱠᱟᱛᱮ ᱢᱚᱡᱽ ᱢᱮᱠᱤᱝ ᱵᱮᱱᱟᱣ ᱦᱩᱭᱩᱜ ᱠᱟᱱᱟ, ᱛᱟᱨ ᱵᱤᱵᱷᱤᱱᱱᱚ ᱨᱚᱠᱚᱢ ᱱᱚᱞᱮᱡᱽ ᱤᱢᱯᱨᱩᱵᱷᱢᱮᱱᱴ ᱦᱩᱭᱩᱜ ᱠᱟᱱᱟ᱾ ᱥᱳ ᱯᱷᱨᱮᱱᱰ, ᱛᱚᱵᱮ ᱢᱤᱫᱴᱮᱡ ᱵᱷᱤᱰᱤᱭᱳ ᱵᱮᱱᱟᱜ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱡ ᱵᱮᱯᱟᱨ, ᱱᱤᱭᱟᱹ ᱵᱷᱤᱰᱤᱭᱳ ᱵᱮᱱᱟᱣ ᱨᱮ ᱡᱮᱭᱥᱮ ᱠᱤ ᱢᱚᱡᱽ ᱵᱟᱹᱧ ᱟᱹᱭᱠᱟᱹᱣ ᱮᱫᱟ, ᱵᱟᱴ ᱠᱚᱨᱟᱣ ᱛᱮᱜᱮ ᱦᱩᱭᱩᱜ ᱛᱤᱧᱟᱹ, ᱠᱟᱨᱚᱱ ᱱᱤᱭᱟᱹ ᱨᱮ ᱤᱧ ᱵᱟᱲᱟᱭᱟ ᱡᱮ ᱱᱤᱭᱟᱹ ᱨᱮ ᱯᱚᱡᱤᱴᱤᱵᱷ ᱨᱮᱡᱟᱞᱴ ᱮ ᱟᱹᱜᱩᱭᱟ᱾ ᱦᱮᱸ ᱯᱷᱨᱮᱱᱰ, ᱠᱤᱱᱛᱩ ᱮᱢᱚᱱ ᱠᱤᱪᱷᱩ ᱡᱤᱱᱤᱥ ᱞᱟᱭᱤᱯᱷ ᱨᱮ ᱜᱷᱚᱴᱱᱟ ᱜᱷᱟᱴᱟᱜ ᱠᱟᱱᱟ ᱡᱮᱴᱟ ᱯᱚᱡᱤᱴᱤᱵᱷ ᱨᱮᱡᱟᱞᱴ ᱵᱟᱭ ᱟᱹᱜᱩᱭᱟ, ᱚᱛᱷᱚᱪᱚ ᱢᱚᱡᱽ ᱟᱹᱭᱠᱟᱹᱜ ᱠᱟᱱᱟ᱾ ᱥᱳ ᱯᱷᱨᱮᱱᱰ, ᱚᱱᱟ ᱠᱷᱚᱡ ᱫᱚ ᱥᱟᱭᱤᱰᱚᱜ ᱦᱩᱭᱩᱜᱼᱟ᱾ ᱥᱳ ᱯᱷᱨᱮᱱᱰ, ᱱᱚᱝᱠᱟ ᱜᱮ ᱟᱭᱰᱮᱱᱴᱤᱯᱷᱟᱭ ᱦᱩᱭᱩᱜ ᱛᱟᱢᱟ ᱟᱢᱟᱜ ᱦᱚᱸ ᱡᱮ ᱞᱟᱭᱤᱯᱷ ᱨᱮ ᱚᱠᱟ ᱡᱤᱱᱤᱥ ᱢᱚᱡᱽ ᱵᱟᱝ ᱟᱹᱭᱠᱟᱹᱜᱼᱟ, ᱵᱟᱴ ᱟᱢᱮᱢ ᱵᱩᱡᱷᱟᱹᱣ ᱧᱟᱢ ᱠᱟᱫᱟ ᱢᱚᱡᱽ ᱵᱟᱝ ᱟᱹᱭᱠᱟᱹᱜ ᱨᱮᱦᱚᱸ ᱱᱚᱣᱟ ᱡᱤᱱᱤᱥ ᱠᱚᱨᱟᱣ ᱛᱮᱜᱮ ᱦᱩᱭᱩᱜᱼᱟ᱾ ᱚᱨᱛᱷᱟᱛ ᱠᱷᱟᱹᱞᱤ ᱤᱧᱟᱹᱜ ᱵᱟᱠᱷᱨᱟ ᱫᱚ ᱵᱟᱝ, ᱤᱧᱟᱹᱜ ᱩᱯᱚᱠᱟᱨ ᱵᱟᱠᱷᱨᱟ ᱫᱚ ᱵᱟᱝ, ᱡᱩᱫᱤ ᱢᱚᱡᱽ ᱵᱟᱝ ᱟᱹᱭᱠᱟᱹᱜ ᱨᱮᱦᱚᱸ ᱡᱩᱫᱤ ᱥᱚᱢᱟᱡᱽ ᱨᱮᱱ ᱦᱚᱲᱟᱜ ᱩᱯᱚᱠᱟᱨ ᱦᱩᱭᱩᱜ ᱠᱟᱱ, ᱟᱞᱮᱭᱟᱜ ᱯᱷᱮᱢᱮᱞᱤ ᱨᱮᱱᱟᱜ ᱩᱯᱚᱠᱟᱨ ᱦᱩᱭᱩᱜ ᱠᱟᱱ, ᱥᱮ ᱟᱨᱦᱚᱸ ᱟᱭᱢᱟ ᱦᱚᱲᱟᱜ ᱩᱯᱚᱠᱟᱨ ᱦᱩᱭᱩᱜ ᱠᱟᱱ, ᱤᱧᱟᱹᱜ ᱯᱟᱨᱥᱚᱱᱟᱞ ᱞᱟᱭᱤᱯᱷ ᱨᱮ ᱩᱯᱚᱠᱟᱨ ᱦᱩᱭᱩᱜᱼᱟ, ᱛᱟᱦᱚᱞᱮ ᱚᱱᱠᱟᱱ ᱡᱤᱱᱤᱥ ᱟᱢ ᱤᱢᱤᱰᱤᱭᱮᱴᱞᱤ ᱱᱤᱛᱚᱜ ᱥᱴᱮᱯ ᱦᱟᱛᱟᱣ ᱢᱮ᱾ ᱟᱢᱟᱜ ᱫᱤᱠᱠᱟᱛ ᱦᱩᱭᱩᱜᱼᱟ ᱠᱚᱨᱟᱣ ᱛᱮ, ᱢᱚᱡᱽ ᱵᱟᱝ ᱟᱹᱭᱠᱟᱹᱜ, ᱟᱢᱟᱜ ᱯᱷᱟᱥᱴ ᱴᱟᱭᱤᱢ ᱚᱵᱷᱭᱟᱥ ᱵᱟᱹᱱᱩᱜ ᱠᱟᱜ ᱛᱟᱢᱟ ᱦᱚᱭᱛᱳ, ᱠᱟᱨᱚᱱ ᱚᱱᱟ ᱚᱵᱷᱭᱟᱥ ᱨᱮ ᱟᱹᱜᱩᱭ ᱦᱩᱭᱩᱜᱼᱟ᱾ ᱟᱨ ᱡᱚᱛᱚ ᱛᱟᱲᱟᱛᱟᱲᱤ ᱟᱢ ᱚᱵᱷᱭᱟᱥ ᱨᱮᱢ ᱟᱹᱜᱩᱭᱟ, ᱢᱚᱡᱽ ᱵᱟᱝ ᱦᱩᱭ ᱦᱚᱪᱚ ᱜᱮ, ᱡᱟᱦᱟᱱ ᱡᱤᱱᱤᱥ ᱮᱢ ᱠᱚᱨᱟᱣᱟ ᱢᱚᱡᱽ ᱵᱟᱝ ᱦᱩᱭ ᱦᱚᱪᱚ ᱜᱮ, ᱤᱢᱯᱞᱤᱢᱮᱱᱴ ᱟᱢ ᱠᱚᱨᱟᱣ ᱛᱮᱜᱮ ᱛᱟᱦᱮᱱ᱾ ᱥᱳ ᱯᱷᱨᱮᱱᱰ, ᱥᱮ ᱡᱟᱦᱟᱸ ᱛᱤᱱᱟᱹᱜ ᱜᱮ ᱢᱚᱡᱽ ᱵᱟᱝ ᱦᱩᱭᱩᱜ, ᱚᱨᱛᱷᱟᱛ ᱟᱢ ᱚᱠᱟ ᱡᱤᱱᱤᱥᱮᱢ ᱴᱟᱨᱜᱮᱴ ᱠᱟᱫᱟ, ᱚᱱᱟ ᱴᱟᱨᱜᱮᱴ ᱡᱤᱱᱤᱥ ᱠᱚᱨᱟᱣ ᱢᱮ᱾ ᱪᱟᱦᱮ ᱦᱚᱲ ᱠᱚ ᱯᱷᱚᱞᱳ ᱢᱮ, ᱵᱟᱠᱚ ᱯᱷᱚᱞᱳ ᱢᱮ, ᱦᱚᱲ ᱠᱚ ᱥᱟᱯᱳᱨᱴᱟᱢ, ᱵᱟᱠᱚ ᱥᱟᱯᱳᱨᱴᱟᱢ, ᱚᱠᱟ ᱡᱤᱱᱤᱥᱮᱢ ᱠᱚᱨᱟᱣᱟ, ᱡᱤᱱᱤᱥ ᱦᱚᱲ ᱠᱚ ᱥᱟᱯᱳᱨᱴ ᱛᱟᱢ, ᱵᱟᱠᱚ ᱥᱟᱯᱳᱨᱴ ᱛᱟᱢ, ᱭᱮᱥ ᱟᱨ ᱱᱳ, ᱡᱟᱦᱟᱱᱟᱜ ᱜᱮ ᱨᱮᱡᱟᱞᱴ ᱦᱩᱭᱩᱜ᱾ ᱥᱳ ᱯᱷᱨᱮᱱᱰ, ᱟᱢ ᱟᱢᱟᱜ ᱡᱤᱱᱤᱥ ᱠᱚᱨᱟᱣ ᱤᱫᱤ ᱢᱮ᱾ ᱚᱨᱛᱷᱟᱛ ᱱᱤᱭᱟᱹ ᱟᱢᱟᱜ ᱦᱮᱵᱤᱴ ᱠᱟᱱᱟ, ᱮᱴᱟᱜ ᱦᱚᱲᱟᱜ ᱠᱟᱹᱢᱤ ᱵᱟᱝ ᱠᱟᱱᱟ, ᱟᱢᱟᱜ ᱠᱟᱹᱢᱤ ᱠᱟᱱᱟ᱾ ᱚᱨᱛᱷᱟᱛ ᱟᱢᱟᱜ ᱠᱟᱹᱢᱤ ᱟᱢ ᱠᱚᱨᱟᱣ ᱤᱫᱤ ᱢᱮ, ᱪᱟᱦᱮ ᱦᱚᱲ ᱠᱚ ᱮᱠᱥᱮᱯᱴ ᱪᱟᱦᱮ ᱵᱟᱠᱚ ᱮᱠᱥᱮᱯᱴ᱾ ᱥᱳ ᱯᱷᱨᱮᱱᱰ, ᱦᱚᱲ ᱥᱟᱛᱮ ᱠᱳᱱᱳ ᱢᱮᱪᱤᱝ ᱨᱮᱱᱟᱜ ᱠᱳᱱᱳ ᱵᱮᱯᱟᱨ ᱵᱟᱝ ᱠᱟᱱᱟ ᱡᱮ ᱦᱚᱲ ᱥᱟᱛᱮ ᱢᱮᱪᱤᱝᱚᱜ ᱦᱩᱭᱩᱜᱼᱟ᱾ ᱥᱳ ᱯᱷᱨᱮᱱᱰ, ᱟᱞᱟᱜᱚᱜ ᱦᱩᱭᱩᱜᱼᱟ᱾ ᱦᱚᱲ ᱥᱟᱛᱮ ᱢᱮᱪᱤᱝᱚᱜ ᱟᱢ ᱡᱚᱛᱚ, ᱛᱚᱛᱚ ᱜᱮ ᱟᱢᱟᱜ ᱫᱤᱠᱠᱟᱛ ᱦᱤᱡᱩᱜᱼᱟ ᱠᱟᱹᱢᱤ ᱨᱮ᱾ ᱦᱚᱲ ᱠᱷᱚᱡ ᱡᱚᱛᱚᱢ ᱟᱞᱟᱜᱚᱜᱼᱟ, ᱛᱚᱛᱚ ᱜᱮ ᱟᱢᱟᱜ ᱢᱚᱥᱛ ᱦᱤᱡᱩᱜᱼᱟ ᱠᱟᱹᱢᱤ ᱨᱮ, ᱢᱟᱡᱟ ᱦᱤᱡᱩᱜᱼᱟ ᱠᱟᱹᱢᱤ ᱨᱮ᱾ ᱥᱳ ᱯᱷᱨᱮᱱᱰ, ᱟᱢ ᱱᱤᱭᱟᱹ ᱡᱚᱛᱚ ᱛᱟᱲᱟᱛᱟᱲᱤ ᱥᱚᱢᱵᱷᱚᱵᱟ ᱟᱢ ᱤᱢᱯᱞᱤᱢᱮᱱᱴ ᱢᱮ, ᱟᱨ ᱟᱹᱰᱤ ᱩᱥᱟᱹᱨᱟ ᱟᱢᱟᱜ ᱠᱟᱹᱢᱤ ᱨᱮ ᱱᱤᱛᱚᱜ ᱜᱮ ᱯᱷᱮᱰᱚᱜ ᱢᱮ, ᱟᱨ ᱚᱱᱟ ᱯᱚᱡᱤᱴᱤᱵᱷ ᱦᱮᱵᱤᱴ ᱟᱹᱜᱩᱭ ᱢᱮ᱾ ᱡᱟᱦᱟᱸ ᱛᱤᱱᱟᱹᱜ ᱜᱮ ᱠᱚᱥᱴᱚ ᱦᱩᱭᱩᱜ, ᱡᱟᱦᱟᱸ ᱛᱤᱱᱟᱹᱜ ᱜᱮ ᱢᱩᱥᱠᱤᱞ ᱦᱩᱭᱩᱜ, ᱡᱟᱦᱟᱸ ᱛᱤᱱᱟᱹᱜ ᱜᱮ ᱢᱚᱡᱽ ᱵᱟᱝ ᱟᱹᱭᱠᱟᱹᱜ, ᱫᱤᱢᱟᱜᱽ ᱨᱮ ᱢᱚᱡᱽ ᱵᱟᱝ ᱟᱹᱭᱠᱟᱹᱜ, ᱢᱚᱱᱮ ᱨᱮ ᱥᱟᱱᱛᱤ ᱵᱟᱝ ᱟᱹᱭᱠᱟᱹᱜ, ᱛᱟ ᱥᱚᱛᱛᱮᱣ ᱠᱚᱨᱟᱣ ᱤᱫᱤ ᱢᱮ, ᱤᱢᱯᱞᱤᱢᱮᱱᱴ ᱢᱮ᱾ ᱧᱮᱞᱟᱢ ᱯᱷᱨᱮᱱᱰ, ᱢᱤᱫ ᱫᱤᱱ ᱦᱤᱞᱳᱜ ᱱᱚᱣᱟ ᱠᱟᱹᱢᱤ ᱨᱮ ᱟᱢ ᱚᱵᱚᱥᱥᱳᱭ ᱥᱟᱠᱥᱮᱥ ᱮᱢ ᱧᱟᱢᱟ, ᱚᱵᱚᱥᱥᱳᱭ ᱯᱚᱡᱤᱴᱤᱵᱷ ᱨᱮᱡᱟᱞᱴ ᱮᱢ ᱧᱟᱢᱟ᱾ So thank you.